ᱚᱱᱠᱟᱱ ᱠᱚ ᱯᱟᱲᱦᱟᱜ ᱠᱷᱟᱡ ᱠᱚ ᱵᱟᱹᱲᱤᱡ, ᱩᱱᱠᱩ ᱫᱚ ᱦᱟᱱᱟ ᱵᱟᱹᱲᱤᱡ ᱠᱟᱛᱮ ᱠᱚ ᱵᱮᱱᱟᱜ ᱠᱟᱱᱟ᱾ ᱵᱟᱝ, ᱚᱱᱟ ᱫᱚ ᱵᱟᱝ ᱠᱟᱱᱟ᱾ ᱛᱮᱡᱽ ᱫᱤᱢᱟᱜᱽ ᱫᱚ ᱚᱠᱚᱭ ᱦᱚᱸ ᱵᱟᱠᱚ ᱛᱟᱦᱮᱱ ᱠᱟᱱᱟ, ᱞᱮᱠᱤᱱ ᱛᱮᱡᱽ ᱫᱤᱢᱟᱜᱽ ᱠᱚ ᱵᱮᱱᱟᱣᱮᱫ ᱠᱚᱣᱟ᱾ ᱟᱫᱚ ᱢᱟᱱ ᱠᱮ ᱪᱚᱞᱚ ᱟᱢᱨᱮᱱ ᱜᱟᱨᱡᱚᱱ ᱢᱮᱱᱟᱭᱟ, ᱥᱮ ᱵᱟᱝ? ᱟᱢ ᱩᱱᱤ ᱢᱤᱫ ᱠᱟᱹᱴᱤᱡ ᱠᱷᱚᱡ ᱜᱮ ᱢᱮᱛᱟᱢᱟ, ᱦᱟᱱᱟ ᱟᱞᱚᱢ ᱠᱟᱹᱢᱤᱭᱟ, ᱱᱤᱭᱟᱹ ᱟᱞᱚᱢ ᱠᱟᱹᱢᱤᱭᱟ, ᱱᱚᱝᱠᱟ ᱟᱞᱚᱢ ᱠᱟᱹᱢᱤᱭᱟ, ᱦᱟᱱᱠᱟ ᱟᱞᱚᱢ ᱠᱟᱹᱢᱤᱭᱟ᱾ ᱟᱫᱚ ᱟᱢ ᱦᱚᱸ ᱚᱱᱟ ᱜᱮᱢ ᱢᱟᱱᱟᱣ ᱤᱫᱤᱭᱟ ᱵᱟᱹᱭ ᱵᱟᱹᱭ ᱛᱮ᱾ ᱯᱷᱤᱨᱮᱢ ᱞᱟᱹᱴᱩ ᱧᱚᱜ ᱞᱮᱱᱠᱷᱟᱱ ᱟᱥᱠᱮᱛᱚᱜᱼᱟ ᱚᱱᱟ ᱠᱟᱹᱢᱤ ᱜᱮ, ᱥᱮ ᱵᱟᱝ? ᱠᱟᱹᱴᱤᱡ ᱨᱮ ᱜᱤᱫᱽᱨᱟᱹ ᱪᱮᱫ ᱪᱤᱠᱟᱹᱭᱮᱱᱟ? ᱩᱱᱤ ᱟᱡᱛᱮ ᱡᱟᱦᱟᱱᱟᱜ ᱜᱮ ᱠᱩᱴᱩᱝ ᱨᱮᱭᱟᱜ ᱮ ᱠᱳᱥᱤᱥᱟ᱾ ᱛᱟᱲᱟᱢ ᱪᱮᱫ ᱜᱤᱫᱽᱨᱟᱹ, ᱛᱟᱲᱟᱢᱟᱭ, ᱛᱟᱲᱟᱢᱟᱭ, ᱵᱷᱤᱸᱫᱟᱹᱲᱚᱜ ᱞᱮᱠᱟᱭ ᱟᱹᱭᱠᱟᱹᱣᱟ, ᱟᱨᱦᱚᱸᱭ ᱵᱮᱨᱮᱫ ᱮᱱ ᱜᱮ, ᱥᱮ ᱵᱟᱝ? ᱮᱱᱦᱚᱸ ᱵᱟᱭ ᱨᱟᱜᱟ ᱩᱱᱤ᱾ ᱟᱫᱚ ᱟᱢ ᱫᱚ ᱢᱮᱛᱟᱭᱟ ᱪᱮᱫ, "ᱦᱟᱹ, ᱟᱞᱚᱢ ᱛᱟᱲᱟᱢᱟ, ᱵᱷᱤᱸᱫᱟᱹᱲᱚᱜ ᱟᱢ, ᱫᱷᱩᱲᱤᱜ ᱟᱢ, ᱪᱤᱠᱟᱹᱜ ᱟᱢ", ᱚᱱᱟᱛᱮᱢ ᱢᱟᱱᱟᱭᱮᱭᱟ, ᱥᱮ ᱵᱟᱝ? ᱟᱫᱚ ᱢᱟᱱᱟᱭ ᱠᱷᱟᱡ ᱩᱱᱤ ᱦᱚᱸ ᱛᱟᱭᱱᱚᱢ ᱛᱮ ᱢᱮᱱᱟ, "ᱦᱟᱹ, ᱫᱷᱩᱲᱤᱜ ᱠᱟᱹᱱᱟᱹᱧ, ᱵᱟᱹᱧ ᱛᱟᱲᱟᱢᱟ᱾" ᱯᱷᱤᱨ ᱡᱟᱦᱟᱱᱟᱜ ᱠᱩᱴᱩᱝᱟ, ᱟᱫᱚ ᱢᱮᱱᱟ, "ᱵᱟᱢ ᱠᱩᱴᱩᱝ ᱫᱟᱲᱮᱭᱟᱜᱼᱟ, ᱟᱞᱚᱢ ᱠᱩᱴᱩᱝᱟ᱾" ᱦᱮᱸ, ᱛᱟᱭᱱᱚᱢ ᱛᱮ ᱩᱱᱤ ᱚᱱᱠᱟ ᱜᱮ ᱦᱩᱭᱩᱜ ᱠᱟᱱᱟ, ᱦᱟᱨᱟ ᱤᱫᱤᱜᱼᱟᱭ, ᱦᱟᱨᱟ ᱤᱫᱤᱜᱼᱟᱭ, ᱛᱟᱭᱱᱚᱢ ᱛᱮ ᱡᱟᱦᱟᱱᱟᱜ ᱠᱟᱹᱢᱤᱢ ᱦᱚᱪᱚᱭᱮ ᱠᱷᱟᱡ ᱟᱥᱠᱮᱛ ᱜᱮ ᱟᱹᱭᱠᱟᱹᱣᱟ ᱩᱱᱤ, ᱪᱮᱫᱟᱜ ᱠᱤ ᱟᱢ ᱜᱮ ᱟᱫᱚᱛᱮᱢ ᱵᱟᱹᱲᱤᱡ ᱠᱮᱫ ᱛᱟᱭᱟ ᱩᱱᱤ ᱢᱟ᱾ ᱟᱫᱚ ᱚᱱᱮ ᱵᱟᱹᱲᱤᱡ ᱜᱮ ᱛᱟᱦᱮᱸᱭᱮᱱ ᱛᱟᱭᱟ ᱚᱱᱟ ᱟᱫᱚᱛ ᱫᱚ, ᱚᱱᱟ ᱤᱭᱟᱹᱛᱮ ᱛᱟᱭᱱᱚᱢ ᱛᱮ ᱩᱱᱤ ᱫᱚ ᱵᱟᱭ ᱠᱟᱹᱢᱤᱭᱟ᱾ ᱱᱮᱛᱟᱨ ᱜᱤᱫᱽᱨᱟᱹ ᱪᱮᱫ ᱠᱟᱱᱟ, ᱟᱹᱰᱤ ᱡᱚᱛᱚᱱ ᱛᱮᱵᱚᱱ ᱦᱟᱨᱟᱭᱮᱫ ᱠᱚᱣᱟ, ᱟᱹᱰᱤ ᱫᱩᱞᱟᱹᱲ ᱛᱮ, "ᱳᱦ, ᱵᱮᱴᱟ ᱠᱟᱱ ᱛᱤᱧᱟᱹ, ᱵᱟᱹᱧ ᱠᱟᱹᱢᱤ ᱦᱚᱪᱚᱭᱮᱭᱟ, ᱦᱟᱱᱟ ᱠᱷᱟᱹᱞᱤᱧ ᱯᱟᱲᱦᱟᱣ ᱦᱚᱪᱚᱭᱮᱭᱟ, ᱵᱟᱹᱧ ᱨᱟᱜ ᱦᱚᱪᱚᱭᱮᱭᱟ ᱱᱟᱥᱮᱭᱟᱜ ᱦᱚᱸ᱾" ᱟᱫᱚ ᱩᱱᱤ ᱫᱚ ᱪᱮᱫ ᱚᱱᱠᱟ ᱜᱮ ᱦᱮᱣᱟᱭᱮᱱᱟ, ᱛᱟᱭᱱᱚᱢ ᱛᱮ ᱡᱟᱦᱟᱱᱟᱜ ᱜᱮ ᱢᱮᱛᱟᱢᱟ, "ᱦᱟᱱᱟ ᱦᱟᱛᱟᱣᱟᱹᱧ ᱢᱮ", ᱟᱫᱚ ᱢᱮᱛᱟᱭᱟ, "ᱯᱚᱭᱥᱟ ᱵᱟᱹᱱᱩᱜ ᱜᱮᱭᱟ᱾" ᱩᱱᱤ ᱢᱟᱱᱟᱣ ᱜᱮ ᱵᱟᱭ ᱢᱟᱱᱟᱣᱟ, ᱢᱟ ᱨᱟᱨᱟᱜ ᱥᱩᱨᱩ᱾ ᱟᱨ ᱨᱟᱜ ᱞᱮᱠᱷᱟᱡ ᱯᱟᱠᱟᱢ ᱦᱟᱛᱟᱣᱟᱭ ᱜᱮᱭᱟ᱾ ᱟᱫᱚᱛ ᱫᱚ ᱟᱯᱱᱟᱨ ᱜᱟᱨᱡᱚᱱ ᱜᱮ ᱵᱮᱱᱟᱣᱮᱫ ᱛᱟᱠᱚᱣᱟ ᱵᱚᱱ᱾ ᱟᱞᱮ ᱨᱮᱱ ᱢᱮᱱᱟᱭᱟ, ᱩᱱᱤ ᱫᱚ ᱡᱟᱦᱟᱱᱟᱜ ᱧᱮᱞ ᱠᱮᱫ, ᱚᱱᱟ ᱫᱚᱭ ᱢᱮᱱ ᱠᱮᱫ ᱫᱚ ᱦᱟᱛᱟᱣ ᱩᱛᱟᱹᱨᱟᱭ ᱢᱮ᱾ ᱟᱹᱣᱨᱤᱢ ᱦᱟᱛᱟᱣᱟ ᱦᱟᱹᱵᱤᱡ ᱩᱱᱤ ᱫᱚᱭ ᱨᱟᱜᱟ᱾ ᱛᱚ ᱚᱱᱮ ᱚᱱᱠᱟᱛᱮ ᱤᱭᱟᱹᱜ ᱠᱟᱱ ᱛᱟᱵᱚᱱᱟ, ᱵᱟᱠᱷᱟᱡ ᱫᱚ ᱡᱚᱛᱚ ᱜᱮ ᱴᱷᱤᱠ ᱜᱮᱠᱚ ᱛᱟᱦᱮᱱᱚᱜ ᱠᱟᱱᱟ ᱯᱟᱭᱫᱟᱭᱥᱤ ᱫᱚ᱾ ᱚᱱᱟ ᱢᱟ ᱱᱟᱫᱟᱱ ᱫᱚ ᱵᱟᱠᱚ ᱛᱟᱦᱮᱱ ᱠᱟᱱᱟ᱾ ᱟᱢ ᱤᱧ ᱜᱮᱢ ᱥᱚᱪᱟᱣ ᱫᱟ ᱱᱟᱫᱟᱱ ᱜᱮᱭᱟ, ᱩᱱᱤ ᱫᱚ ᱪᱮᱫ ᱨᱮᱭᱟᱜ ᱠᱳᱥᱤᱥ ᱠᱟᱜ ᱠᱟᱱᱟ, ᱵᱚᱞᱮ ᱪᱮᱫ ᱞᱮᱠᱟᱛᱤᱧ ᱪᱮᱫᱟ, ᱚᱱᱟ ᱤᱭᱟᱹ ᱛᱮᱠᱚ ᱠᱟᱹᱢᱤᱭᱮᱫᱟ᱾ ᱟᱫᱚ ᱢᱮᱱᱟ, "ᱦᱟᱹ, ᱟᱢ ᱫᱚᱢ ᱱᱟᱫᱟᱱ ᱜᱮᱭᱟ, ᱟᱞᱚᱢ ᱠᱟᱹᱢᱤᱭᱟ᱾" ᱟᱢ ᱜᱮᱢ ᱵᱚᱛᱚᱨ ᱛᱷᱟᱠᱟᱣ ᱠᱚᱜᱼᱟ, ᱞᱮᱠᱤᱱ ᱩᱱᱤ ᱫᱚ ᱵᱟᱭ ᱵᱚᱛᱚᱨᱚᱜ ᱠᱟᱱᱟ᱾ ᱪᱮᱫ ᱢᱟᱪᱠᱟ ᱯᱷᱟᱞᱱᱟ ᱞᱟᱹᱴᱩ ᱠᱚ ᱥᱟᱛᱚᱠᱚᱜᱼᱟ, ᱢᱚᱪᱟ ᱠᱚ ᱦᱟᱸᱜ ᱰᱷᱮᱨ ᱜᱷᱟᱲᱠᱟᱣ ᱞᱮᱱᱠᱷᱟᱱ ᱚᱸᱰᱮᱢ ᱩᱢᱟᱜ ᱢᱮᱭᱟ᱾ ᱠᱟᱛᱷᱟ ᱫᱚ ᱱᱚᱝᱠᱟᱭᱮᱱᱟ, ᱜᱤᱫᱽᱨᱟᱹ ᱫᱚ ᱵᱟᱠᱚ ᱪᱮᱠᱟᱜᱼᱟ, ᱵᱟᱠᱚ ᱪᱮᱠᱟᱜᱼᱟ᱾ ᱟᱢ ᱜᱮᱢ ᱵᱚᱛᱚᱨ ᱛᱷᱟᱠᱟᱣ ᱠᱚᱜᱼᱟ᱾ ᱛᱩᱞᱟ ᱵᱟᱝ? ᱵᱟᱭ ᱛᱩᱞ ᱫᱟᱲᱮᱭᱟᱜᱼᱟ, ᱛᱩᱞᱟ, ᱯᱟᱹᱥᱠᱩᱡ ᱨᱮᱦᱚᱸ ᱵᱟᱭ ᱡᱩᱛ᱾ ᱥᱮ ᱡᱟᱦᱟᱱᱟᱜ ᱜᱮ ᱪᱤᱠᱟᱹᱭᱫᱟ, ᱵᱟᱭ ᱪᱤᱠᱟᱹᱭᱟ᱾ ᱟᱫᱚ ᱪᱤᱠᱟᱹᱭ ᱞᱟᱹᱜᱤᱫ ᱜᱤᱫᱽᱨᱟᱹ ᱠᱚ ᱦᱟᱹᱱᱤᱜ ᱠᱟᱱᱟ? ᱜᱤᱫᱽᱨᱟᱹ ᱚᱱᱟ ᱯᱨᱚᱠᱟᱨ ᱨᱮᱠᱚ ᱦᱟᱹᱱᱤᱜ ᱠᱟᱱᱟ, ᱚᱱᱟ ᱟᱢ ᱵᱚᱛᱚᱨ ᱛᱷᱟᱠᱟᱣ ᱟᱠᱟᱱ᱾ ᱟᱢᱟᱜ ᱵᱩᱫᱽᱫᱷᱤ ᱢᱮᱱᱮᱫ ᱛᱟᱢᱟ ᱵᱚᱞᱮ᱾ ᱟᱢᱟᱜ ᱵᱚᱛᱚᱨ ᱛᱮ ᱩᱱᱤ ᱜᱤᱫᱽᱨᱟᱹᱭ ᱦᱟᱹᱱᱤᱜ ᱠᱟᱱᱟᱭ᱾ ᱦᱳᱭ᱾ ᱵᱩᱡᱷᱟᱹᱣ ᱫᱟᱢ? ᱡᱮᱭᱥᱮ ᱚᱱᱟᱭ ᱢᱮᱱᱫᱟᱭ, ᱵᱟᱭᱵᱮᱞ ᱪᱮᱫ ᱮ ᱢᱮᱱᱫᱟ? ᱚᱠᱟᱢ ᱦᱩᱫᱤᱥᱟ ᱚᱱᱟ ᱜᱮ ᱯᱩᱨᱟᱹᱣ ᱢᱟ᱾ ᱟᱢ ᱦᱩᱫᱤᱥ ᱠᱟᱫᱟᱢ ᱜᱚᱞᱚᱛ ᱜᱮᱭᱟ, ᱟᱫᱚ ᱚᱠᱚᱭ ᱯᱩᱨᱟᱹᱣᱭᱟ? ᱟᱢ ᱜᱮᱛᱚ ᱯᱩᱨᱟᱹᱣ ᱢᱟ᱾ ᱟᱫᱚ ᱚᱱᱟ ᱤᱭᱟᱹᱛᱮ ᱦᱟᱹᱱᱤ ᱦᱟᱹᱱᱤᱜ ᱠᱟᱱᱟ ᱟᱢᱟᱜ ᱵᱟᱹᱲᱤᱡ ᱦᱩᱫᱤᱥ ᱛᱮ᱾ ᱡᱮᱭᱥᱮ ᱱᱤᱛᱚᱜ ᱜᱮ ᱪᱮᱫ ᱞᱮᱠᱟ? ᱡᱟᱦᱟᱸ ᱥᱮᱫ ᱪᱟᱞᱟᱜᱼᱟ ᱵᱟᱝ, ᱠᱟᱹᱴᱤᱡ ᱦᱟᱨᱟ ᱛᱚᱨᱟ ᱜᱤᱫᱽᱨᱟᱹᱢ ᱠᱩᱞ ᱠᱟᱭᱟ᱾ ᱵᱟᱭᱵᱮᱞ ᱮᱢ ᱧᱮᱞ ᱟᱠᱟᱫ ᱜᱮᱭᱟ, ᱚᱞ ᱟᱠᱟᱫᱟ ᱵᱚᱞᱮ, ᱚᱠᱟᱢ ᱦᱩᱫᱤᱥᱟ ᱚᱱᱟ ᱜᱮ ᱯᱩᱨᱟᱹᱣ ᱢᱟ᱾ ᱵᱟᱹᱲᱤᱡ ᱮᱢ ᱦᱩᱫᱤᱥᱟ, ᱵᱟᱹᱲᱤᱡ ᱜᱮ ᱯᱩᱨᱟᱹᱣ ᱢᱟ᱾ ᱩᱱᱤ ᱜᱤᱫᱽᱨᱟᱹ ᱫᱚ ᱴᱷᱤᱠ ᱜᱮᱭ ᱠᱟᱹᱢᱤ ᱠᱟᱱᱟ, ᱟᱢ ᱚᱱᱟᱢ ᱦᱩᱫᱤᱥ, ᱱᱚᱝᱠᱟᱜ ᱛᱤᱧᱟᱹ, ᱦᱟᱝᱠᱟᱜ ᱛᱤᱧᱟᱹ, ᱦᱟᱝᱠᱟᱭᱟ, ᱢᱟᱱᱟᱭᱟᱹᱧ, ᱪᱤᱠᱟᱹᱭᱟᱹᱧ, ᱟᱫᱚ ᱚᱠᱟᱢ ᱦᱩᱫᱤᱥ ᱠᱟᱜ ᱚᱱᱟ ᱫᱚ ᱦᱟᱹᱱᱤ ᱡᱟᱯᱟᱞ ᱫᱚ ᱞᱟᱫᱮ ᱵᱟᱫᱮᱭᱟ ᱟᱢᱟᱜ ᱵᱟᱹᱲᱤᱡ ᱦᱩᱫᱤᱥ ᱛᱮ᱾ ᱡᱟᱦᱟᱱᱟᱜ ᱜᱮ ᱠᱟᱹᱢᱤᱭᱟ ᱵᱟᱝ, ᱪᱮᱫ ᱞᱮᱠᱟᱢ ᱢᱮᱛᱟᱭᱟ? ᱢᱮᱱ ᱵᱮᱴᱟᱢ ᱵᱟᱡᱟᱣ ᱛᱟᱱᱮᱡᱚᱜᱼᱟ᱾ ᱟᱫᱚ ᱞᱟᱦᱟ ᱨᱮᱜᱮᱢ ᱵᱟᱠᱷᱮᱬ ᱠᱟᱣᱫᱮ ᱠᱷᱟᱡ, ᱟᱥᱤᱨᱵᱟᱫᱽ ᱠᱟᱣᱫᱮ ᱠᱷᱟᱡ, ᱫᱚ ᱩᱱᱤ ᱫᱚ ᱪᱮᱫ ᱦᱩᱭᱩᱜᱼᱟ? ᱪᱮᱫ ᱦᱩᱭᱩᱜᱼᱟ? ᱩᱱᱤ ᱢᱟ ᱞᱟᱦᱟ ᱨᱮᱜᱮ ᱤᱭᱟᱹ ᱴᱷᱤᱠ ᱠᱟᱜ ᱛᱟᱭ, ᱜᱷᱟᱴᱟᱣ ᱟᱠᱟᱫ ᱛᱟᱭ, ᱚᱠᱟ ᱱᱤᱭᱟᱹ ᱯᱩᱨᱟᱹᱣᱮᱭᱟ ᱦᱟᱸᱜ᱾ ᱟᱢ ᱟᱥᱤᱨᱵᱟᱫᱽ ᱟᱫᱮᱭᱟᱢ, ᱵᱟᱡᱟᱜ ᱜᱮᱭᱟᱢ᱾ ᱚᱠᱚᱭ ᱢᱮᱛᱟᱭ, "ᱳ, ᱯᱟᱯ ᱜᱮᱭᱟ ᱦᱟᱸᱜ ᱭᱟ᱾" ᱦᱮᱸ, ᱚᱱᱟ ᱫᱚ ᱵᱟᱢ ᱢᱮᱛᱟ ᱫᱮᱭᱟ᱾ ᱚᱱᱟ ᱫᱚ ᱵᱟᱢ ᱢᱮᱛᱟ ᱫᱮᱭᱟ᱾ ᱟᱢ ᱠᱷᱚᱡ ᱵᱟᱝ ᱦᱩᱭᱩᱜᱼᱟ, ᱟᱞᱚᱢ ᱪᱤᱠᱟᱹᱭᱟ᱾ ᱩᱱᱤᱭᱟᱜ ᱠᱚᱢᱡᱳᱨ ᱠᱮᱫ ᱛᱟᱭᱟᱭ᱾ ᱢᱚᱱᱮᱢ ᱠᱷᱟᱴᱚ ᱠᱮᱫ ᱛᱟᱭᱟ ᱩᱱᱤ ᱞᱟᱦᱟ ᱨᱮᱜᱮ᱾ ᱰᱟᱵᱟᱭ ᱥᱟᱵ ᱠᱟᱫᱟ, ᱢᱟᱢᱟᱜ ᱠᱟᱱᱟᱭ ᱩᱱᱤ ᱛᱟᱲᱟᱢ ᱪᱮᱫ ᱜᱤᱫᱽᱨᱟᱹ᱾ ᱢᱟ ᱟᱫᱚ ᱵᱟᱭ ᱢᱟᱜᱚᱜᱼᱟ, ᱵᱟᱭ ᱢᱟᱜᱚᱜᱼᱟ᱾ ᱛᱤᱨᱮᱢ ᱨᱚᱲᱟ ᱦᱟᱸᱜ, ᱤᱱ ᱜᱷᱟᱹᱲᱤᱡ ᱨᱮᱜᱮ ᱦᱩᱭᱩᱜᱼᱟ᱾ ᱩᱱ ᱜᱷᱟᱹᱲᱤᱡ ᱛᱚᱯ ᱩᱱᱤ ᱯᱩᱨᱟᱹᱣᱟᱭᱟ᱾ ᱟᱢ ᱜᱮᱢ ᱵᱚᱛᱚᱨ ᱛᱷᱟᱠᱟᱣ ᱠᱟᱱᱟ, ᱩᱱᱤ ᱢᱟᱢᱟᱜ ᱠᱟᱱᱟᱭ, ᱴᱷᱤᱠ ᱜᱮᱭᱟᱭ᱾ ᱟᱢ ᱦᱚᱸᱢ ᱨᱚᱲᱟ, ᱟᱫᱚ ᱪᱮᱫ ᱪᱚᱢ ᱪᱤᱠᱟᱹᱭᱟ? ᱟᱫᱚ ᱡᱚᱥ ᱮᱲᱮ ᱠᱷᱟᱱ ᱤᱧ ᱢᱮᱛᱟᱢ ᱠᱟᱱ ᱛᱟᱦᱮᱸ ᱜᱮ, ᱟᱞᱚᱢ ᱢᱟᱜᱟ ᱵᱚᱠᱟ᱾ ᱧᱮᱞ ᱠᱮᱫᱟᱭ, ᱟᱢ ᱜᱮ ᱞᱟᱦᱟᱨᱮ ᱩᱱᱤᱢ ᱠᱮᱞᱮᱢ ᱠᱟᱫᱮᱭᱟ᱾ ᱟᱫᱚ ᱢᱮᱱᱟ, "ᱤᱧ ᱢᱟᱧ ᱵᱟᱰᱟᱭ ᱠᱟᱱ ᱛᱟᱦᱮᱸ ᱜᱮ ᱟᱢ ᱫᱚᱢ ᱢᱟᱜᱚᱜᱼᱟ᱾" ᱚᱱᱟ ᱫᱚ ᱵᱟᱢ ᱥᱚᱪᱟᱣ ᱞᱮᱫᱟ, ᱤᱧ ᱜᱤᱧ ᱨᱚᱲ ᱞᱟᱦᱟ ᱞᱮᱫᱟ᱾ ᱤᱧ ᱜᱤᱧ ᱨᱚᱲ ᱞᱮᱫᱟ, ᱤᱧᱟᱹᱜ ᱨᱚᱲ ᱜᱮ ᱩᱱᱤ ᱫᱚ ᱞᱟᱜᱟᱣ ᱟᱫᱮᱭᱟ, ᱚᱱᱟ ᱫᱚ ᱵᱟᱝ ᱥᱚᱪᱟᱣ ᱛᱟᱭᱚᱢ ᱛᱮᱫᱚ᱾ ᱚᱱᱟ ᱢᱮᱱᱟ, ᱤᱧ ᱫᱚᱧ ᱵᱟᱰᱟᱭ ᱠᱟᱱ ᱛᱟᱦᱮᱸ ᱜᱮᱭᱟ ᱱᱩᱭ ᱜᱤᱫᱽᱨᱟᱹ ᱫᱚ ᱱᱚᱝᱠᱟ᱾ ᱚᱱᱟ ᱤᱭᱟᱹᱛᱮ ᱤᱧ ᱫᱚᱧ ᱢᱮᱱᱟ ᱪᱮᱫ, ᱢᱚᱱᱛᱚᱨ ᱢᱚᱱᱛᱚᱨ ᱪᱮᱫ ᱜᱮ ᱵᱟᱝ ᱦᱩᱭᱩᱜ ᱠᱟᱱᱟ, ᱟᱢᱟᱜ ᱨᱚᱲ ᱠᱟᱱ ᱜᱮᱭᱟ ᱟᱥᱞᱤ ᱢᱚᱱᱛᱚᱨ ᱫᱚ᱾ ᱪᱮᱫ ᱞᱮᱠᱟᱢ ᱨᱚᱲᱟ, ᱛᱤᱱᱟᱹᱜ ᱵᱤᱥᱣᱟᱹᱥ ᱠᱟᱛᱮ ᱵᱚᱞᱮᱢ ᱨᱚᱲ ᱮᱫᱟ ᱚᱱᱟ᱾ ᱩᱱᱤ ᱜᱤᱫᱽᱨᱟᱹᱭ ᱵᱟᱡᱟᱜ ᱨᱮᱭᱟᱝ ᱠᱷᱟᱱ ᱠᱷᱟᱡ ᱫᱚ ᱪᱮᱫ, ᱟᱢ ᱯᱩᱨᱟᱹᱢ ᱵᱤᱥᱣᱟᱹᱥ ᱠᱟᱱᱟ ᱵᱚᱞᱮ ᱱᱩᱭ ᱫᱚᱭ ᱵᱟᱡᱟᱜ ᱜᱮᱭᱟ ᱦᱟᱸᱜ, ᱥᱮ ᱵᱟᱝ? ᱪᱮᱫᱟᱜ ᱠᱤ ᱟᱢ ᱵᱟᱰᱟᱭᱟ ᱵᱚᱞᱮ ᱱᱩᱭ ᱰᱟᱵᱷᱟ ᱧᱩᱨᱟᱭ ᱠᱷᱟᱡ ᱵᱟᱡᱟᱜᱼᱟ, ᱟᱫᱚ ᱚᱱᱟ ᱤᱭᱟᱹᱛᱮ ᱟᱢᱟᱜ ᱵᱤᱥᱣᱟᱹᱥ ᱜᱮ ᱦᱩᱭᱟ᱾ ᱤᱧᱟᱹᱜ ᱱᱟᱹᱭᱦᱟᱹᱨ ᱨᱮ ᱢᱤᱫᱴᱮᱡ ᱠᱚᱲᱟ ᱢᱮᱱᱟᱭᱟ, ᱡᱮ ᱦᱟᱹᱠᱩ ᱜᱚᱡ ᱞᱮ ᱪᱟᱞᱟᱜᱼᱟ, ᱱᱟᱹᱭᱦᱟᱹᱨ ᱠᱷᱚᱱ ᱪᱟᱞᱟᱜ ᱠᱟᱱ ᱦᱟᱹᱠᱩ ᱜᱚᱡ, ᱩᱱᱤ ᱫᱚ ᱧᱟᱢ ᱵᱟᱭ ᱧᱟᱢ ᱠᱚᱣᱟ᱾ ᱦᱚᱲ ᱟᱢ ᱫᱚ ᱟᱫᱷᱟ ᱴᱩᱠᱩᱡ ᱮᱢ ᱟᱹᱜᱩᱭ ᱠᱷᱟᱱ ᱩᱱᱤ ᱫᱚ ᱯᱮᱭᱟ ᱯᱩᱱᱭᱟ ᱥᱟᱵ ᱟᱹᱜᱩ ᱠᱚᱣᱟᱭ᱾ ᱢᱟᱱᱮ ᱪᱮᱫ ᱞᱮᱠᱟ ᱯᱮ ᱟᱹᱭᱠᱟᱹᱣᱮᱫ ᱠᱚᱣᱟ ᱦᱟᱹᱠᱩ? ᱤᱧ ᱫᱚ ᱵᱟᱝ ᱫᱚᱧ ᱟᱹᱭᱠᱟᱹᱣᱮᱫ ᱠᱚᱣᱟ, ᱵᱟᱝ ᱫᱚᱧ ᱡᱚᱧ ᱟᱹᱭᱠᱟᱹᱣᱮᱫ ᱠᱚᱣᱟ, ᱱᱩᱠᱩᱧ ᱥᱟᱵ ᱟᱠᱟᱫ ᱠᱚᱣᱟ, ᱵᱟᱹᱧ ᱟᱹᱭᱠᱟᱹᱣ ᱞᱮᱫ ᱠᱚᱣᱟ᱾ ᱟᱯᱮ ᱫᱚ ᱪᱤᱠᱟ ᱯᱮ ᱧᱟᱢ ᱠᱚᱣᱟ? ᱪᱤᱠᱟ ᱤᱧ ᱫᱚ ᱵᱟᱹᱧ ᱥᱟᱵ ᱫᱟᱲᱮᱭᱟᱠᱚᱣᱟ, ᱵᱟᱹᱧ ᱟᱹᱭᱠᱟᱹᱣᱮᱫ ᱠᱚᱣᱟ᱾ ᱵᱟᱝ ᱫᱚ ᱵᱟᱹᱧ ᱵᱟᱲᱟᱭ ᱠᱟᱱ ᱪᱟᱯᱚ, ᱵᱟᱝ ᱫᱚ ᱪᱤᱠᱟᱹᱜ ᱠᱟᱱ᱾ ᱢᱟ ᱟᱫᱚ ᱢᱤᱫ ᱫᱤᱱ ᱫᱚᱞᱮ ᱪᱟᱞᱟᱜ ᱠᱟᱱᱟ, ᱟᱫᱚ ᱩᱱ ᱦᱤᱞᱳᱜ ᱫᱚ ᱩᱱᱤ ᱫᱚᱭ ᱢᱮᱱ, ᱚᱲᱟᱜ ᱠᱷᱚᱡ ᱜᱮ ᱩᱱᱤ ᱫᱚᱭ ᱪᱟᱸᱫᱚ ᱵᱟᱠᱷᱮᱬ ᱫᱚ ᱮᱦᱚᱵ ᱮᱱᱟ᱾ ᱢᱮᱱᱫᱟ, "ᱮ ᱪᱟᱸᱫᱚ, ᱚᱱᱠᱟ ᱦᱟᱹᱠᱩ ᱟᱹᱭᱠᱟᱹᱣ ᱦᱚᱪᱚᱧ, ᱚᱱᱠᱟ ᱥᱟᱵ ᱦᱚᱪᱚᱧ ᱢᱮ, ᱡᱮᱢᱚᱱ ᱛᱤᱱᱟᱹᱜ ᱤᱧ ᱦᱟᱨᱟᱣ ᱠᱟᱱᱟ ᱤᱱᱟᱹᱜ ᱫᱤᱱ ᱠᱷᱚᱡ ᱛᱮᱦᱮᱧ ᱫᱚ ᱟᱠᱚ ᱯᱟᱹᱨᱤᱧ ᱦᱟᱨᱟ ᱦᱚᱪᱚ᱾" ᱩᱱᱤ ᱚᱰᱚᱠ ᱮᱱᱟ, ᱩᱱᱤ ᱫᱚ ᱡᱚᱛᱚ ᱠᱷᱚᱡ ᱛᱟᱭᱚᱢ ᱨᱮ ᱚᱱᱟ ᱜᱮ ᱵᱟᱠᱷᱮᱬ ᱤᱫᱤᱭᱮᱫᱟ᱾ ᱵᱟᱠᱷᱮᱬ ᱵᱟᱠᱷᱮᱬ ᱛᱮ ᱪᱟᱞᱟᱣ ᱮᱱᱟ, ᱜᱚᱜᱚᱡ ᱜᱟᱹᱲᱤ ᱦᱚᱸ ᱢᱚᱱᱮ ᱢᱚᱱᱮ ᱛᱮ ᱚᱱᱟ ᱜᱮ ᱵᱟᱠᱷᱮᱬ ᱢᱟ᱾ ᱰᱟᱭᱨᱮᱠᱴ ᱤᱧ ᱢᱟ ᱚᱱᱟ ᱡᱚ ᱜᱮ ᱦᱟᱹᱠᱩ ᱢᱟᱭ ᱥᱟᱵ ᱠᱮᱫ ᱜᱮ, ᱜᱟᱹᱲᱟᱹᱭ ᱢᱟ ᱰᱟᱭᱨᱮᱠᱴ ᱯᱩᱱᱭᱟ ᱥᱳᱞ ᱮ ᱯᱟᱲᱟᱣ ᱠᱟᱱᱟ, ᱢᱚᱴᱟ ᱢᱚᱴᱟ ᱠᱚ᱾ ᱟᱫᱚ ᱤᱧ ᱞᱮ ᱢᱮᱛᱟᱭ ᱠᱟᱱᱟ, "ᱪᱮᱠᱟᱛᱮ ᱤᱧ ᱥᱟᱵ ᱠᱮᱫ ᱠᱚᱣᱟ?" ᱟᱫᱚ ᱤᱧ ᱢᱮᱛᱟᱭ ᱠᱟᱱᱟ, "ᱪᱮᱫ ᱤᱧ ᱞᱟᱹᱭ ᱟᱢᱟ, ᱱᱩᱠᱩ ᱥᱟᱵ ᱨᱮ ᱛᱮᱦᱮᱧ ᱛᱤᱱᱟᱹᱜ ᱚᱲᱟᱜ ᱠᱷᱚᱡ ᱥᱟᱯᱲᱟᱜ ᱜᱷᱟᱹᱲᱤᱡ ᱠᱷᱚᱡ ᱜᱮ ᱵᱟᱠᱷᱮᱬ ᱦᱩᱭ ᱟᱠᱟᱱ ᱛᱤᱧᱟᱹ, ᱛᱚᱵᱮᱧ ᱯᱟᱲᱟᱣ ᱟᱠᱟᱱᱟ᱾" ᱟᱫᱚ ᱵᱤᱥᱣᱟᱹᱥ ᱦᱟᱱᱟ ᱵᱟᱠᱷᱮᱬ ᱨᱮᱜᱮ ᱧᱟᱢᱚᱜ ᱠᱟᱱᱟ, ᱛᱟᱭᱚᱢ ᱛᱮ ᱪᱟᱞᱟᱜ ᱜᱮ ᱠᱮᱴᱮᱡ ᱵᱟᱠᱷᱮᱬ ᱵᱟᱠᱷᱮᱬ᱾ ᱟᱨ ᱪᱟᱞᱟᱜ ᱯᱤᱪᱷᱮ ᱥᱳᱞ ᱮ ᱥᱟᱵ ᱠᱚᱣᱟ ᱛᱟᱭᱚᱢ ᱛᱮ᱾ ᱠᱤᱥᱟᱹᱬ᱾ ᱟᱫᱚ ᱚᱱᱮ ᱚᱱᱠᱟ ᱠᱟᱱᱟ᱾ ᱟᱫᱚᱧ ᱢᱮᱱᱫᱟ, ᱚᱱᱮ ᱚᱠᱟᱢ ᱦᱩᱫᱤᱥ, ᱚᱱᱟᱜᱮ ᱯᱩᱨᱟᱹᱣ ᱢᱟ᱾ ᱟᱫᱚ ᱚᱱᱮ ᱚᱱᱟᱜᱮ ᱯᱩᱨᱟᱹᱜ ᱠᱟᱱᱟ᱾ ᱟᱫᱚ ᱚᱱᱟ ᱤᱭᱟᱹᱛᱮ ᱜᱤᱫᱽᱨᱟᱹ ᱦᱚᱸ ᱵᱟᱠᱚ ᱪᱮᱠᱟ ᱜᱚᱫᱚᱜᱼᱟ᱾ ᱵᱚᱞᱮ ᱵᱟᱠᱚ ᱪᱮᱠᱟᱜᱼᱟ᱾ ᱡᱚᱵ ᱛᱚᱠ ᱮᱴᱟᱜ ᱦᱚᱲ ᱡᱟᱦᱟᱱᱟᱜ ᱵᱟᱢ ᱢᱮᱛᱟᱣᱟᱭᱟ, ᱛᱚᱵ ᱛᱚᱠ ᱩᱱᱠᱩ ᱨᱮ ᱚᱱᱟ ᱵᱟᱝ ᱯᱩᱨᱟᱹᱣ᱾ ᱨᱤᱯᱤᱴᱚᱜ ᱠᱟᱱᱟ ᱛᱚ, ᱡᱮᱭᱥᱮ ᱩᱱᱤ ᱯᱟᱥᱮᱡ ᱛᱤᱱᱟᱹᱜ ᱜᱷᱟᱹᱲᱤᱡ ᱪᱚ ᱩᱱᱤ ᱯᱨᱳᱜᱨᱟᱢ ᱠᱮᱫᱟ ᱚᱱᱟ ᱫᱚ, "ᱦᱳ ᱪᱟᱸᱫᱚ, ᱤᱧ ᱫᱚ ᱛᱮᱦᱮᱧ ᱫᱚ ᱰᱷᱮᱨ ᱜᱤᱧ ᱥᱟᱵ ᱠᱚᱢᱟ, ᱦᱳ ᱪᱟᱸᱫᱚ", ᱩᱱᱤ ᱛᱤᱱᱟᱹᱜ ᱫᱷᱚᱢᱮ ᱫᱚᱦᱲᱟᱣ ᱠᱟᱫᱟ᱾ ᱠᱷᱟᱹᱞᱤ ᱫᱷᱮᱭᱟᱱ ᱫᱚ ᱚᱱᱟ ᱨᱮᱜᱮ ᱛᱟᱦᱮᱱ ᱛᱟᱭᱟ, ᱵᱩᱡᱷᱟᱹᱣ? ᱛᱚᱵ ᱨᱮ ᱦᱩᱭᱱᱟ᱾ ᱟᱫᱚ ᱟᱢ ᱫᱚ ᱯᱩᱡᱟᱹᱭᱟᱢ ᱥᱚᱯᱛᱟ ᱨᱮ ᱢᱤᱫ ᱫᱤᱱ, ᱟᱨ ᱢᱤᱫ ᱪᱷᱚᱴᱮᱢ ᱵᱟᱠᱷᱮᱬ ᱠᱮᱫ ᱜᱮ, ᱟᱨ ᱫᱤᱱ ᱵᱷᱟᱹᱨᱤᱢ ᱢᱮᱱᱟ, "ᱤᱧ ᱫᱚ ᱵᱟᱝ ᱦᱩᱭᱩᱜ ᱠᱟᱱᱟ᱾" ᱥᱮ ᱵᱟᱝ? ᱫᱤᱱ ᱵᱷᱟᱹᱨᱤᱢ ᱢᱮᱱᱟ, "ᱤᱧ ᱠᱷᱚᱡ ᱫᱚ ᱵᱟᱝ ᱦᱩᱭᱩᱜ ᱠᱟᱱᱟ", ᱟᱨ ᱠᱷᱟᱹᱞᱤ ᱯᱩᱡᱟᱹ ᱜᱷᱟᱹᱲᱤᱡ ᱢᱚᱛᱚ, "ᱢᱟ ᱛᱚᱵᱮᱧ ᱯᱟᱲᱟᱣ ᱠᱚᱜ ᱢᱟ᱾" ᱵᱟᱠᱷᱮᱲᱟᱢ ᱮᱴᱟᱜᱟᱜ ᱫᱤᱱ ᱵᱷᱟᱹᱨᱤ, ᱟᱢ ᱢᱤᱫ ᱪᱷᱚᱴᱮᱢ ᱵᱟᱠᱷᱮᱲᱟ ᱥᱟᱹᱦᱤ᱾ ᱪᱮᱫ ᱪᱤᱠᱟᱹᱜᱼᱟ ᱚᱱᱟ ᱫᱚ? ᱪᱮᱫ ᱵᱟᱝ ᱪᱤᱠᱟᱹᱜᱼᱟ᱾ ᱵᱚᱞᱮ ᱦᱚᱲ ᱫᱚ ᱟᱥᱞᱤ ᱪᱤᱡᱽ ᱵᱚᱱ ᱦᱤᱲᱤᱧ ᱤᱫᱤ ᱠᱮᱫᱟ ᱛᱚ᱾ ᱥᱮᱫᱟᱭ ᱫᱚ ᱠᱷᱩᱵ ᱵᱚᱱ ᱵᱟᱰᱟᱭ ᱠᱟᱱ ᱛᱟᱦᱮᱸᱫ᱾ ᱟᱫᱚ ᱠᱷᱩᱵ ᱵᱟᱰᱟᱭ ᱤᱭᱟᱹᱛᱮ ᱫᱤᱠᱩ ᱪᱮᱫ ᱠᱚ ᱪᱤᱠᱟᱹᱣᱟᱜ ᱵᱚᱱᱟ? ᱳᱦᱳ, ᱟᱹᱰᱤ ᱟᱸᱴ ᱠᱚ ᱵᱟᱰᱟᱭ ᱠᱟᱱᱟ, ᱱᱩᱠᱩ ᱫᱚᱵᱚᱱ ᱩᱞᱡᱷᱟᱹᱣ ᱞᱮᱠᱚ ᱜᱮ᱾ ᱩᱱᱠᱩᱣᱟᱜ ᱵᱚᱦᱚᱜ ᱵᱚᱱ ᱵᱟᱹᱲᱤᱡ ᱞᱮᱛᱟ ᱠᱚᱣᱟ᱾ ᱦᱳᱭ᱾ ᱩᱱᱠᱩ ᱫᱚ ᱵᱚᱦᱚᱜ ᱠᱚ ᱵᱟᱹᱲᱤᱡ ᱟᱠᱟᱫ ᱛᱟᱵᱚᱱᱟ, ᱟᱵᱚ ᱫᱚ ᱵᱩᱡᱷᱟᱹᱣ ᱜᱮ ᱵᱟᱵᱚᱱ ᱧᱟᱢ ᱮᱫᱟ᱾ ᱦᱮᱸ, ᱩᱞᱡᱷᱟᱹᱣ ᱟᱠᱟᱫ ᱵᱚᱱᱟ ᱠᱚ᱾ ᱪᱮᱫ ᱨᱮᱠᱚ ᱩᱞᱡᱷᱟᱹᱣ ᱟᱠᱟᱫ ᱵᱚᱱᱟ? ᱨᱮᱰᱤᱭᱳ ᱠᱚ ᱵᱮᱱᱟᱣ ᱠᱮᱫᱟ, ᱨᱮᱰᱤᱭᱳ ᱟᱸᱡᱚᱢ ᱨᱮ ᱛᱟᱦᱮᱱ ᱵᱚᱱ ᱥᱩᱨᱩ ᱠᱮᱫᱟ᱾ ᱟᱹᱰᱤ ᱢᱚᱡᱽ ᱠᱨᱤᱠᱮᱴ ᱢᱮᱪ ᱤᱧ ᱟᱸᱡᱚᱢ ᱮᱫᱟ, ᱟᱸᱡᱚᱢ ᱨᱮᱜᱮ ᱟᱹᱰᱤ ᱨᱟᱹᱥᱠᱟᱹ ᱢᱮᱱᱟᱢᱟ᱾ ᱚᱱᱟ ᱠᱮ ᱵᱟᱫ ᱴᱤᱵᱷᱤ ᱦᱮᱡ ᱮᱱᱟ, ᱴᱤᱵᱷᱤ ᱧᱮᱞ ᱨᱮᱢ ᱵᱩᱞᱟᱹᱣ ᱮᱱᱟ᱾ ᱴᱤᱵᱷᱤ ᱧᱮᱞ ᱨᱮᱢ ᱵᱩᱞᱟᱹᱣ ᱮᱱ ᱠᱷᱟᱡ ᱛᱟᱭᱱᱚᱢ ᱛᱮ ᱪᱮᱫ ᱪᱤᱠᱟ ᱠᱮᱫᱟ? ᱢᱳᱵᱟᱭᱤᱞ ᱟᱹᱜᱩ ᱠᱮᱫᱟ᱾ ᱢᱳᱵᱟᱭᱤᱞ ᱟᱹᱜᱩ ᱠᱮᱫᱟ, ᱦᱚᱲᱚ ᱦᱚᱲᱚ ᱢᱳᱵᱟᱭᱤᱞ ᱮᱢ ᱦᱟᱛᱟᱣᱟ, ᱢᱟ ᱧᱮᱞ ᱨᱮᱜᱮ ᱛᱟᱦᱮᱱ ᱢᱮ ᱫᱤᱱ ᱵᱷᱟᱹᱨᱤ᱾ ᱫᱤᱱ ᱥᱮᱫ ᱦᱚᱸᱢ ᱧᱮᱞᱟ, ᱞᱟᱸᱜᱟᱜ ᱟᱢ ᱮᱱ ᱜᱷᱟᱹᱲᱤᱡ ᱦᱚᱸᱢ ᱧᱮᱞᱟ, ᱞᱟᱸᱜᱟ ᱯᱷᱟᱨᱱᱟᱢ ᱧᱮᱞᱟ, ᱧᱤᱫᱟᱹ ᱥᱮᱫ ᱜᱤᱛᱤᱡ ᱜᱷᱟᱹᱲᱤᱡ ᱦᱚᱸᱢ ᱧᱮᱞᱟ, ᱥᱮᱛᱟᱜ ᱵᱮᱨᱮᱫ ᱛᱚᱨᱟ ᱦᱚᱸᱢ ᱧᱮᱞᱟ, ᱫᱟᱠᱟ ᱡᱚᱢ ᱜᱷᱟᱹᱲᱤᱡ ᱦᱚᱸᱢ ᱧᱮᱞᱟ, ᱚᱠᱟ ᱜᱷᱟᱹᱲᱤᱡ ᱜᱮ ᱵᱟᱢ ᱯᱷᱩᱨᱥᱟᱹᱛᱚᱜ ᱠᱟᱱᱟ ᱧᱮᱞ ᱠᱷᱚᱡ ᱫᱚ᱾ ᱟᱫᱚ ᱡᱚ ᱟᱢᱟᱜ ᱟᱥᱞᱤ ᱪᱤᱡᱽ ᱛᱟᱦᱮᱸ ᱠᱟᱱᱟ, ᱱᱚᱜᱼᱚᱭ ᱱᱤᱛᱚᱜ ᱞᱟᱸᱜᱟ ᱯᱷᱟᱨᱱᱟ ᱡᱩᱜᱽ ᱮᱱᱛᱮ ᱪᱮᱫ ᱠᱚᱠᱚ ᱠᱟᱹᱢᱤᱭᱮᱫ ᱛᱟᱦᱮᱸᱫ ᱥᱮᱫᱟᱭ ᱦᱚᱲ, ᱨᱤᱸᱡᱟᱹ ᱥᱮ ᱪᱮᱫ ᱢᱟᱛᱣᱟᱨ ᱠᱚ ᱮᱱᱮᱡ ᱠᱟᱱ ᱛᱟᱦᱮᱸᱫ, ᱚᱱᱟ ᱠᱚᱫᱚᱢ ᱪᱟᱵᱟ ᱠᱮᱫᱟ ᱱᱤᱛᱚᱜ ᱫᱚ᱾ ᱟᱫᱚ ᱩᱱᱤ ᱟᱥᱞᱤ ᱪᱤᱡᱽ ᱮ ᱦᱟᱹᱛ ᱠᱮᱫ ᱛᱟᱢᱟ᱾ ᱟᱥᱞᱤ ᱪᱤᱡᱽ ᱢᱟ ᱦᱟᱹᱛ ᱠᱮᱫ, ᱚᱠᱟᱢ ᱛᱮᱭᱟᱨᱮᱫ ᱠᱟᱱ ᱛᱟᱦᱮᱸᱫ ᱚᱱᱟ ᱱᱤᱛᱚᱜ ᱵᱟᱝ ᱛᱮᱭᱟᱨᱮᱜ ᱠᱟᱱᱟ᱾ ᱟᱨ ᱱᱤᱛ ᱚᱱᱟ ᱠᱚᱢ ᱮᱱᱮᱡ ᱞᱮᱱᱠᱷᱟᱡ ᱫᱚ ᱵᱟᱝ, ᱟᱹᱰᱤ ᱮᱱᱮᱡ ᱵᱟᱞᱟ ᱠᱟᱱᱟ ᱠᱚ ᱱᱩᱠᱩ ᱢᱟ, ᱚᱱᱟ ᱨᱮ ᱠᱟᱹᱴᱤᱡ ᱨᱩᱭ ᱨᱩᱭ᱾ ᱟᱢ ᱜᱮ ᱩᱞᱴᱟᱹᱣ ᱛᱮ ᱮᱜᱮᱨᱮᱢ ᱡᱚᱢ ᱠᱮᱫᱟ᱾ ᱵᱟᱝ, ᱵᱟᱝ, ᱠᱚ ᱨᱩᱭᱮᱫ ᱠᱟᱱᱟ᱾ ᱟᱫᱚ ᱨᱩᱦᱮᱫ ᱠᱟᱛᱮ ᱦᱚᱸ ᱚᱠᱚᱨ ᱟᱫᱚ ᱪᱮᱫ ᱛᱟᱨᱟᱠᱠᱤ ᱦᱩᱭᱩᱜ ᱠᱟᱱ ᱛᱟᱵᱚᱱᱟ? ᱢᱮᱛᱟᱭᱟ, "ᱮᱭ, ᱚᱱᱟ ᱫᱚ ᱵᱟᱹᱵᱩ ᱟᱞᱚᱢ ᱪᱮᱠᱟᱭᱟ, ᱚᱱᱟ ᱫᱚ ᱱᱩᱠᱥᱟᱱ ᱯᱟᱲᱟᱜᱼᱟ᱾" ᱟᱫᱚ ᱚᱱᱟ ᱱᱩᱠᱥᱟᱱ ᱫᱚ ᱟᱢ ᱜᱮᱢ ᱞᱟᱫᱮᱭᱟ, ᱦᱟᱱᱮᱢ ᱨᱚᱠᱟᱣ ᱠᱮᱫᱮ᱾ ᱨᱚᱠᱟᱣ ᱜᱮ ᱡᱚᱛᱚ ᱠᱷᱚᱡ ᱵᱟᱹᱲᱤᱡᱟᱜ᱾ ᱚᱱᱠᱟ ᱠᱟᱹᱢᱤ ᱦᱚᱲ ᱫᱚ ᱟᱹᱪᱩ ᱡᱩᱴᱤ ᱡᱮ᱾ ᱛᱚᱵ ᱫᱚ ᱩᱱᱤ ᱫᱚ ᱟᱨᱛᱮ ᱟᱵᱷᱭᱟᱥ ᱧᱚᱜ᱾ ᱟᱫᱚᱢ ᱟᱫᱚᱢ ᱡᱟᱭᱜᱟ ᱨᱮᱫᱚ ᱠᱚ ᱛᱷᱚᱲᱟ ᱦᱮᱡ ᱱᱤᱭᱟᱹ ᱪᱟᱞᱟᱣ ᱧᱚᱜᱚᱜ ᱠᱟᱱᱟ ᱱᱮᱛᱟᱨ ᱮᱱᱛᱮ ᱟᱨᱦᱚᱸ ᱛᱷᱚᱲᱟ ᱜᱟᱱ ᱵᱤᱪ ᱨᱮᱫᱚ ᱵᱚᱱᱫ ᱞᱮᱱᱟ᱾ ᱱᱚᱣᱟ ᱫᱚᱱ ᱯᱟᱛᱟ ᱠᱚ ᱵᱤᱪ ᱨᱮ ᱵᱚᱱᱫ ᱞᱮᱱᱟ᱾ ᱟᱫᱚᱢ ᱟᱫᱚᱢ ᱠᱚᱫᱚ ᱠᱚ ᱢᱮᱱᱫᱟ, ᱦᱚᱸᱜᱼᱚᱭ ᱛᱤᱨ ᱜᱮ ᱦᱚᱸᱜᱼᱚᱭ ᱯᱷᱟᱞᱱᱟ ᱡᱚᱜᱚ ᱠᱚᱨᱮᱱ ᱫᱚ ᱦᱚᱸᱜᱼᱚᱭ ᱠᱚ ᱫᱚᱦᱚ ᱟᱠᱟᱫ ᱜᱮᱭᱟ᱾ ᱱᱤᱭᱟᱹ ᱫᱚᱱ ᱠᱚᱦᱚᱸ ᱠᱚ ᱥᱚᱨᱦᱟᱭᱚᱜ ᱠᱟᱱ ᱜᱮᱭᱟ, ᱯᱷᱟᱞᱱᱟ ᱡᱟᱭᱜᱟ ᱠᱚᱨᱮ ᱫᱚ, ᱱᱤᱭᱟᱹ ᱠᱚᱨᱮ ᱫᱚ ᱦᱩᱭ ᱠᱟᱱ ᱜᱮᱭᱟ, ᱟᱹᱰᱤ ᱠᱚ ᱪᱟᱞᱟᱣ ᱦᱟᱛᱟᱲ ᱮᱫᱟ᱾ ᱵᱟᱝᱠᱷᱟᱡ ᱫᱚ ᱪᱟᱵᱟ ᱠᱚᱜ ᱛᱟᱵᱚᱱᱟ, ᱪᱟᱵᱟᱜ ᱛᱟᱵᱚᱱᱟ, ᱟᱨ ᱱᱤᱭᱟᱹ ᱦᱚᱸ ᱪᱟᱵᱟᱜᱼᱟ, ᱪᱟᱵᱟᱜᱼᱟ᱾ ᱚᱠᱛᱚ ᱨᱮᱦᱚᱸ ᱵᱚᱱᱫ ᱠᱟᱱᱟ, ᱵᱚᱱᱫ ᱠᱟᱱ ᱛᱟᱦᱮᱸᱫ᱾ ᱛᱤᱨᱮ